ᱡᱚᱦᱟᱨ, ᱤᱧ ᱜᱮ ᱚᱡᱚᱭ ᱠᱩᱢᱟᱨ ᱟᱨ ᱟᱯᱮ ᱫᱚᱯᱮ ᱧᱮᱞᱮᱫᱼᱟ ᱦᱚᱠ ᱫᱚᱨᱵᱟᱨ ᱤᱭᱩᱴᱩᱵᱽ ᱪᱮᱱᱮᱞ᱾ ᱛᱮᱦᱮᱧᱟᱜ ᱱᱟᱣᱟ ᱠᱷᱚᱵᱚᱨ ᱤᱧ ᱞᱟᱹᱭ ᱥᱟᱱᱟᱧ ᱠᱟᱱᱟ᱾ ᱛᱮᱦᱮᱧ ᱫᱚ ᱱᱟᱦᱟᱜ ᱢᱳᱫᱤ ᱥᱚᱨᱠᱟᱨ ᱛᱮᱦᱮᱧ ᱡᱟᱹᱛᱤ ᱡᱚᱱᱚᱜᱚᱬᱚᱱᱟ ᱨᱮᱱᱟᱜ ᱢᱤᱫᱴᱟᱝ ᱨᱟᱭ ᱚᱰᱚᱠ ᱠᱮᱜᱼᱟ᱾ ᱟᱹᱰᱤ ᱫᱤᱱ ᱠᱷᱚᱱ ᱟᱸᱡᱚᱢ ᱞᱮᱱᱟ, ᱢᱮᱱᱠᱷᱟᱱ ᱱᱤᱭᱟᱹ ᱫᱷᱟᱣ ᱠᱚ ᱢᱮᱱᱮᱫᱼᱟ ᱵᱟᱝᱟ ᱡᱟᱹᱛᱤ ᱡᱚᱱᱚᱜᱚᱬᱚᱱᱟ ᱦᱩᱭᱩᱜᱼᱟ᱾ ᱢᱮᱱᱠᱷᱟᱱ ᱡᱟᱹᱛᱤ ᱡᱚᱱᱚᱜᱚᱬᱚᱱᱟ ᱡᱩᱫᱤ ᱦᱩᱭᱩᱜᱼᱟ, ᱛᱚᱵᱮ ᱤᱧ ᱫᱩᱧ ᱢᱮᱱᱟ, ᱚᱠᱚᱭ ᱫᱚ ᱚᱠᱟ ᱡᱟᱹᱛᱤ ᱨᱮᱱ, ᱱᱚᱣᱟ ᱜᱮᱛᱚᱢ ᱡᱚᱱᱚᱜᱚᱬᱚᱱᱟ ᱞᱮᱭᱟ᱾ ᱛᱚᱵᱮ ᱡᱟᱹᱛᱤ ᱢᱟ ᱟᱞᱮ ᱢᱟ ᱟᱹᱰᱤ ᱩᱛᱟᱹᱨᱟ, ᱢᱮᱱᱠᱷᱟᱱ ᱯᱳᱭᱞᱳ ᱟᱢ ᱟᱞᱮᱭᱟᱜ ᱠᱟᱛᱷᱟ ᱢᱟᱲᱟᱝ ᱯᱩᱨᱩᱱ ᱞᱮᱢ᱾ ᱪᱮᱫ ᱠᱟᱛᱷᱟ? ᱩᱱᱤ ᱥᱚᱨᱠᱟᱨᱤᱧ ᱢᱮᱛᱟᱭ ᱠᱟᱱᱟ, ᱩᱱᱤ ᱢᱳᱫᱤ ᱥᱚᱨᱠᱟᱨᱤᱧ ᱢᱮᱛᱟᱭ ᱠᱟᱱᱟ, ᱟᱞᱮᱭᱟᱜ ᱟᱥᱟ ᱢᱟᱲᱟᱝ ᱯᱩᱨᱩᱱ ᱞᱮᱢ᱾ ᱢᱮᱱᱫᱚ ᱟᱞᱮ ᱢᱟᱲᱟᱝ ᱥᱟᱨᱱᱟ ᱫᱷᱚᱨᱚᱢ ᱠᱳᱰ ᱮᱢᱟᱞᱮᱢ, ᱪᱮᱫᱟᱜ ᱥᱮ ᱟᱞᱮ ᱫᱚ ᱦᱤᱱᱫᱩ ᱫᱚᱞᱮ ᱵᱟᱝ ᱠᱟᱱᱟ, ᱟᱹᱫᱤᱵᱟᱹᱥᱤ ᱫᱚᱞᱮ ᱵᱟᱝ ᱠᱟᱱᱟ᱾ ᱟᱞᱮ ᱦᱤᱱᱫᱩ ᱫᱚᱞᱮ ᱵᱟᱝ ᱠᱟᱱᱟ, ᱟᱞᱮ ᱟᱹᱫᱤᱵᱟᱹᱥᱤ ᱦᱚᱸᱞᱮ ᱵᱟᱝ ᱠᱟᱱᱟ, ᱟᱞᱮ ᱫᱚ ᱠᱷᱟᱹᱱᱴᱤ ᱥᱟᱱᱛᱟᱲ ᱠᱟᱱᱟᱞᱮ᱾ ᱱᱤᱱᱟᱹᱜ ᱮᱢ ᱴᱷᱤᱠᱟᱹ ᱫᱚᱦᱚ ᱠᱟᱜᱼᱟ᱾ ᱢᱮᱱᱠᱷᱟᱱ ᱟᱢᱮᱢ ᱞᱟᱹᱭᱩᱜ ᱠᱟᱱᱟ ᱤᱧ ᱫᱚ ᱥᱚᱨᱠᱟᱨ, ᱢᱳᱫᱤ ᱥᱚᱨᱠᱟᱨ, ᱚᱠᱚᱭ ᱠᱷᱟᱹᱛᱤᱨ ᱛᱮ ᱛᱮᱦᱮᱧ ᱟᱢ ᱥᱚᱨᱠᱟᱨᱮᱢ ᱫᱩᱲᱩᱵ ᱮᱱᱟ? ᱚᱱᱟ ᱢᱟᱲᱟᱝ ᱪᱤᱱᱛᱟᱹᱭ ᱢᱮ᱾ ᱥᱚᱨᱠᱟᱨᱮᱢ ᱦᱩᱭᱱᱟ ᱚᱠᱟ ᱞᱮᱠᱟᱨᱮ? ᱢᱮᱱᱠᱷᱟᱱ ᱫᱩᱠ ᱨᱮᱱᱟᱜ ᱠᱟᱛᱷᱟ, ᱩᱱᱟᱹᱝ ᱫᱤᱱ ᱠᱷᱚᱱ ᱟᱥᱟ, ᱟᱹᱫᱤᱵᱟᱹᱥᱤ ᱥᱮᱸᱜᱮᱞ ᱚᱵᱷᱤᱡᱟᱱ ᱟᱹᱭᱩᱨᱤᱭᱟᱹ ᱜᱚᱢᱠᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱩᱱ ᱡᱚᱦᱚᱜ ᱠᱤᱱ ᱢᱮᱱ ᱠᱮᱜᱼᱟ, ᱵᱟᱝ, ᱥᱟᱨᱱᱟ ᱫᱷᱚᱨᱚᱢ ᱠᱳᱰ ᱟᱞᱮ ᱫᱚ ᱫᱚᱨᱠᱟᱨ ᱛᱟᱞᱮ᱾ ᱡᱚᱛᱚ ᱦᱚᱲ ᱠᱤᱱ ᱢᱮᱛᱟᱫ ᱠᱚᱣᱟ, ᱟᱞᱮ ᱫᱚ ᱥᱟᱨᱱᱟ ᱫᱷᱚᱨᱚᱢ ᱠᱳᱰ ᱡᱩᱫᱤ ᱵᱟᱠᱚ ᱮᱢᱟ ᱵᱚᱱᱟ, ᱛᱚᱵᱮ ᱟᱵᱚ ᱡᱩᱫᱤ ᱥᱟᱨᱱᱟ ᱫᱷᱚᱨᱚᱢ ᱠᱳᱰ ᱵᱟᱠᱚ ᱮᱢᱟ ᱵᱚᱱᱟ, ᱛᱚᱵᱮ ᱠᱷᱟᱱ ᱫᱚ ᱱᱤᱭᱟᱹ ᱫᱷᱟᱣ ᱵᱷᱳᱴ ᱵᱚᱱᱫᱷ᱾ ᱟᱞᱮ ᱫᱚ ᱦᱟᱥᱟ, ᱵᱷᱟᱥᱟ, ᱡᱟᱹᱛᱤ, ᱫᱷᱚᱨᱚᱢ ᱟᱞᱮ ᱫᱚ ᱫᱚᱨᱠᱟᱨ ᱛᱟᱞᱮ, ᱟᱡᱟᱫ ᱟᱵᱟᱫᱤ ᱫᱚᱨᱠᱟᱨ ᱛᱟᱞᱮ᱾ ᱚᱱᱟ ᱠᱟᱛᱷᱟᱭ ᱢᱮᱱ ᱠᱮᱜᱼᱟ᱾ ᱛᱟᱨ ᱢᱟᱱᱮ ᱵᱩᱡᱷᱟᱹᱣ ᱮᱱᱟ ᱡᱮ, ᱤᱧ ᱫᱩᱧ ᱵᱩᱡᱷᱟᱹᱣ ᱠᱮᱜᱼᱟ, ᱟᱯᱮ ᱫᱚ ᱚᱠᱟ ᱞᱮᱠᱟ ᱯᱮ ᱵᱩᱡᱷᱟᱹᱣ ᱠᱮᱜᱼᱟ ᱤᱧ ᱫᱚ ᱵᱟᱹᱧ ᱵᱟᱲᱟᱭᱟ, ᱤᱧ ᱫᱚ ᱱᱟᱦᱟᱜ ᱤᱧ ᱵᱩᱡᱷᱟᱹᱣ ᱠᱮᱜᱼᱟ ᱡᱮ ᱦᱟᱥᱟ, ᱵᱷᱟᱥᱟ, ᱡᱟᱹᱛᱤ, ᱫᱷᱚᱨᱚᱢ, ᱟᱡᱟᱫ ᱟᱵᱟᱫᱤ ᱟᱞᱮ ᱫᱚᱨᱠᱟᱨ ᱛᱟᱞᱮ, ᱟᱞᱮ ᱥᱟᱨᱱᱟ ᱫᱷᱚᱨᱚᱢ ᱠᱳᱰ ᱮᱢᱟᱞᱮᱢ, ᱤᱱᱟᱹ ᱠᱷᱟᱱ ᱫᱚ ᱟᱢ ᱱᱤᱭᱟᱹ ᱫᱷᱟᱣ ᱵᱷᱳᱴ ᱞᱮ ᱮᱢᱟᱢᱟ, ᱵᱟᱝᱠᱷᱟᱱ ᱵᱟᱝ᱾ ᱢᱮᱱᱠᱷᱟᱱ ᱢᱮᱱ ᱢᱮᱱ ᱛᱮᱜᱮ ᱱᱚᱣᱟ ᱤᱞᱮᱠᱥᱚᱱ ᱢᱟ ᱯᱟᱨᱚᱢᱮᱱᱟ᱾ ᱯᱟᱨᱚᱢ ᱠᱟᱛᱮ ᱨᱮᱦᱚᱸ ᱥᱟᱨᱱᱟ ᱫᱷᱚᱨᱚᱢ ᱠᱳᱰ ᱦᱚᱸ ᱵᱟᱝ ᱦᱮᱡ ᱞᱮᱱᱟ᱾ ᱟᱨ ᱚᱱᱟ ᱥᱟᱶᱛᱮ ᱥᱚᱨᱠᱟᱨ ᱦᱚᱸᱭ ᱡᱤᱛᱠᱟᱹᱨ ᱮᱱᱟ᱾ ᱚᱠᱚᱭ ᱥᱚᱨᱠᱟᱨ ᱴᱷᱮᱱ ᱟᱹᱨᱡᱤ ᱵᱚᱱ ᱫᱚᱦᱚ ᱞᱮᱫᱼᱟ, ᱩᱱᱤ ᱥᱚᱨᱠᱟᱨ ᱜᱮ ᱟᱨᱦᱚᱸᱭ ᱡᱤᱛᱠᱟᱹᱨ ᱮᱱᱟ᱾ ᱱᱤᱛᱚᱜ ᱚᱰᱚᱠ ᱠᱮᱜᱼᱟ ᱡᱟᱹᱛᱤ ᱡᱚᱱᱚᱜᱚᱬᱚᱱᱟ᱾ ᱢᱟ ᱟᱯᱮ ᱪᱮᱫ ᱯᱮ ᱢᱮᱱᱮᱫᱼᱟ? ᱤᱧ ᱫᱩᱧ ᱢᱮᱱᱮᱫᱼᱟ ᱚᱱᱟ ᱥᱟᱨᱱᱟ ᱫᱷᱚᱨᱚᱢ ᱠᱳᱰ ᱮᱢᱟ ᱞᱮᱢ᱾ ᱪᱮᱫᱟᱜ ᱥᱮ ᱥᱟᱨᱱᱟ ᱫᱷᱚᱨᱚᱢ ᱠᱳᱰ ᱡᱩᱫᱤ ᱵᱟᱭ ᱮᱢᱟ ᱵᱚᱱᱟ, ᱢᱮᱱᱠᱷᱟᱱ ᱟᱵᱚ ᱫᱚ ᱱᱩᱠᱩ ᱡᱟᱦᱟᱸ ᱛᱤᱱᱟᱹᱜ ᱱᱟᱜ ᱠᱚ ᱦᱤᱡᱩᱜ ᱫᱚ, ᱤᱱᱠᱩᱣᱟᱨᱤ ᱱᱟᱜ ᱠᱚ ᱦᱤᱡᱩᱜ ᱫᱚ, ᱚᱞ ᱛᱚᱞ ᱦᱤᱥᱟᱹᱵ ᱞᱟᱹᱜᱤᱫ ᱱᱟᱜ ᱠᱚ ᱦᱤᱡᱩᱜ ᱫᱚ, ᱚᱠᱚᱭ ᱚᱲᱟᱜ ᱨᱮ ᱛᱤᱱᱟᱹᱜ ᱦᱚᱲ ᱢᱮᱱᱟᱜ ᱠᱚᱣᱟ, ᱛᱤᱱᱟᱹᱜ ᱰᱟᱹᱝᱨᱤ, ᱥᱩᱠᱨᱤ, ᱢᱮᱨᱚᱢ, ᱪᱤᱞᱤ ᱠᱚ ᱢᱮᱱᱟᱜ ᱠᱚᱣᱟ, ᱜᱟᱹᱰᱤ ᱜᱷᱚᱲᱟ ᱢᱮᱱᱟᱜᱼᱟ, ᱚᱱᱟ ᱱᱟᱦᱟᱜ ᱠᱚ ᱛᱚᱨᱡᱚᱢᱟᱭ ᱫᱚ, ᱚᱱᱟ ᱱᱟᱦᱟᱜ ᱠᱚ ᱦᱤᱥᱟᱹᱵ ᱤᱫᱤ ᱫᱚ᱾ ᱟᱫᱷᱟᱱ ᱦᱚᱲ ᱠᱚ ᱢᱮᱱᱮᱜᱼᱟ, ᱢᱮᱱᱟ, "ᱵᱟᱝᱟ, ᱱᱚᱣᱟ ᱫᱚ ᱠᱟᱛᱷᱟ ᱟᱯᱮ ᱫᱚ ᱚᱫᱚᱨᱥ ᱜᱮ ᱚᱞ ᱯᱮ᱾" ᱢᱮᱱᱠᱷᱟᱱ ᱚᱫᱚᱨᱥ ᱫᱚ ᱪᱮᱫ ᱞᱮᱠᱟ ᱨᱮᱞᱮ ᱚᱞᱟ? ᱟᱞᱮ ᱢᱟ ᱥᱟᱱᱛᱟᱲ ᱠᱟᱱᱟᱞᱮ, ᱟᱹᱫᱤᱵᱟᱹᱥᱤ ᱢᱟᱞᱮ ᱵᱟᱝ ᱠᱟᱱᱟ᱾ ᱟᱞᱮ ᱥᱟᱱᱛᱟᱲ ᱠᱟᱱᱟᱞᱮ, ᱟᱹᱫᱤᱵᱟᱹᱥᱤ ᱵᱷᱤᱛᱤᱨ ᱨᱤᱱ ᱠᱟᱱᱟᱞᱮ, ᱠᱤᱱᱛᱩ ᱥᱟᱱᱛᱟᱲ ᱠᱟᱱᱟᱞᱮ᱾ ᱟᱞᱮ ᱥᱟᱨᱱᱟ ᱫᱷᱚᱨᱚᱢ ᱠᱳᱰ ᱮᱢᱟᱞᱮ᱾ ᱡᱟᱦᱟᱸᱧ ᱵᱩᱡᱷᱟᱹᱣᱮᱫᱼᱟ, ᱱᱚᱣᱟ ᱡᱟᱹᱛᱤ ᱡᱚᱱᱚᱜᱚᱬᱚᱱᱟ ᱨᱮ ᱡᱟᱦᱟᱸ ᱛᱤᱱᱟᱹᱜ ᱦᱚᱲ ᱱᱟᱜ ᱵᱷᱟᱜᱽ ᱠᱚ ᱤᱫᱤ ᱟᱠᱟᱫ ᱫᱚ, ᱡᱟᱦᱟᱸ ᱛᱤᱱᱟᱹᱜ ᱧᱩᱢ ᱧᱩᱛᱩᱢ ᱱᱟᱜ ᱠᱚ ᱚᱞ ᱤᱫᱤ ᱛᱟᱵᱚᱱ ᱫᱚ, ᱩᱱᱠᱩ ᱫᱚ ᱟᱵᱚ ᱨᱮᱡ ᱤᱫᱤ ᱞᱟᱹᱜᱤᱫ ᱠᱚ ᱪᱷᱩᱴᱟᱹᱣ ᱟᱠᱟᱱᱟ᱾ ᱢᱮᱱᱠᱷᱟᱱ ᱥᱚᱝᱵᱤᱫᱷᱟᱱ ᱨᱮ ᱚᱠᱟᱨᱮ ᱚᱞ ᱟᱠᱟᱱᱟ ᱠᱤ ᱡᱟᱹᱛᱤ ᱡᱚᱱᱚᱜᱚᱬᱚᱱᱟᱭ ᱯᱮ ᱢᱮᱱᱛᱮ? ᱥᱮᱨᱢᱟ ᱨᱮ ᱢᱤᱫ ᱫᱷᱟᱣ ᱥᱮ 10 ᱵᱚᱨᱥᱚ ᱨᱮ ᱢᱤᱫ ᱫᱷᱟᱣ ᱥᱮ 100 ᱵᱚᱨᱥᱚ ᱨᱮ ᱢᱤᱫ ᱫᱷᱟᱣ, ᱚᱠᱟᱨᱮ ᱚᱞ ᱟᱠᱟᱱᱟ? ᱵᱟᱝᱟ ᱛᱚ᱾ ᱛᱚ ᱩᱱ ᱡᱚᱦᱚᱜ ᱡᱮ ᱥᱮᱬᱟ ᱥᱮᱬᱟᱭ ᱫᱚᱱ ᱠᱮᱫ ᱫᱚ, ᱥᱮᱬᱟ ᱥᱮᱬᱟ ᱞᱟᱹᱭ ᱠᱟᱛᱮ ᱥᱟᱞᱠᱷᱟᱱ ᱢᱩᱨᱢᱩᱭ ᱤᱫᱤ ᱠᱮᱫ ᱠᱚᱫᱚ, ᱦᱚᱲᱮ ᱡᱚᱴᱟᱣᱮᱫ ᱠᱚᱫᱚ, ᱢᱮᱱᱠᱷᱟᱱ ᱥᱟᱞᱠᱷᱟᱱ ᱢᱩᱨᱢᱩ ᱜᱚᱢᱠᱮ, ᱩᱱᱤᱜᱤᱧ ᱢᱮᱛᱟᱭᱟ, ᱜᱚᱢᱠᱮ, ᱪᱮᱫ ᱟᱫᱚ ᱱᱚᱣᱟ ᱫᱚ ᱦᱩᱭᱩᱜ ᱠᱟᱱᱟ? ᱢᱟ ᱟᱹᱵᱤᱱ ᱜᱮ ᱞᱟᱹᱭ ᱵᱤᱱ᱾ ᱟᱹᱵᱤᱱ ᱵᱤᱱ ᱢᱮᱱ ᱠᱮᱭᱟ ᱵᱷᱳᱴ ᱡᱚᱦᱚᱜ ᱵᱚᱱ ᱵᱟᱲᱟᱭ ᱦᱚᱪᱚᱭᱮᱭᱟ, ᱢᱮᱱᱠᱷᱟᱱ ᱩᱱᱤᱜᱮ ᱵᱟᱲᱟᱭ ᱦᱚᱪᱚ ᱠᱟᱛᱮ ᱩᱱᱤᱜᱮ ᱫᱟᱲᱮᱭᱮᱱᱟᱭ᱾ ᱟᱹᱵᱤᱱ ᱚᱠᱚᱭ ᱱᱟᱦᱟᱜ ᱵᱤᱱ ᱢᱚᱱᱮ ᱞᱮᱜᱼᱟ, ᱩᱱᱤᱜᱮ ᱫᱟᱲᱮᱭᱮᱱᱟᱭ᱾ ᱟᱫᱚ ᱦᱚᱲ ᱡᱮ ᱚᱠᱟ ᱱᱟᱦᱟᱜ ᱠᱚ ᱢᱮᱛᱟ ᱵᱤᱱ ᱠᱟᱱᱟ, ᱟᱹᱵᱤᱱ ᱫᱚ ᱵᱟᱝᱟ ᱠᱟᱛᱷᱟ ᱱᱚᱣᱟ ᱨᱟᱡᱽᱱᱤᱛᱤᱭᱮᱫᱼᱟ ᱵᱤᱱ, ᱵᱤᱡᱮᱯᱤ ᱫᱟᱲᱮ ᱠᱷᱟᱹᱛᱤᱨ ᱛᱮ ᱱᱚᱣᱟ ᱢᱤᱫᱴᱟᱝ ᱵᱷᱤᱞᱠᱤ ᱵᱤᱱ ᱪᱟᱹᱞᱩ ᱟᱠᱟᱫᱼᱟ᱾ ᱛᱚᱵᱮ ᱱᱤᱛᱚᱜ ᱢᱟ ᱯᱩᱥᱴᱟᱹ ᱯᱩᱥᱴᱤ ᱧᱮᱞᱚᱜ ᱠᱟᱱᱟ, ᱟᱹᱵᱤᱱ ᱢᱟ ᱱᱚᱣᱟ ᱵᱷᱤᱞᱠᱤ ᱵᱤᱱ ᱪᱟᱹᱞᱩ ᱟᱠᱟᱫᱼᱟ᱾ ᱱᱚᱣᱟ ᱠᱷᱟᱹᱛᱤᱨ ᱞᱮ ᱢᱮᱱᱟ, ᱪᱮᱫᱟᱜ ᱥᱮ ᱟᱹᱵᱤᱱ ᱵᱤᱱ ᱢᱮᱱ ᱠᱮᱜᱼᱟ ᱥᱟᱨᱱᱟ ᱫᱷᱚᱨᱚᱢ ᱠᱳᱰ ᱮᱢᱟᱞᱮᱢ, ᱥᱟᱨᱱᱟ ᱫᱷᱚᱨᱚᱢ ᱠᱳᱰ ᱮᱢᱟᱞᱮᱢ, ᱱᱤᱭᱟᱹ ᱫᱷᱟᱣ ᱞᱮ ᱫᱟᱲᱮ ᱦᱚᱪᱚ ᱢᱮᱭᱟ᱾ ᱢᱮᱱᱠᱷᱟᱱ ᱩᱠᱩᱨ, ᱚᱱᱟ ᱦᱚᱸᱛᱚ ᱵᱟᱝ ᱦᱩᱭ ᱫᱟᱲᱮᱭᱟᱫᱼᱟ᱾ ᱢᱮᱱᱠᱷᱟᱱ ᱵᱤᱡᱮᱯᱤ ᱢᱟᱛᱚ ᱫᱟᱲᱮᱭᱮᱱ ᱜᱮᱭᱟ᱾ ᱛᱟ ᱢᱟᱱᱮ ᱵᱟᱝ ᱠᱟᱱᱟ ᱡᱮ ᱟᱵᱚ ᱠᱷᱟᱹᱛᱤᱨ ᱜᱮ ᱫᱟᱲᱮᱭᱮᱱᱟᱭ, ᱚᱱᱟ ᱠᱟᱛᱷᱟ ᱫᱚ ᱤᱧ ᱫᱚ ᱵᱟᱹᱧ ᱢᱮᱱᱮᱫᱼᱟ᱾ ᱟᱵᱚ ᱡᱚᱛᱚ ᱦᱚᱲ ᱠᱷᱟᱹᱛᱤᱨ ᱮ ᱫᱟᱲᱮᱭᱮᱱᱟ᱾ ᱠᱤᱱᱛᱩ ᱟᱹᱵᱤᱱ ᱵᱤᱱ ᱡᱚᱠᱷᱚᱱ ᱟᱹᱭᱩᱨᱤᱭᱟᱹ ᱞᱮᱠᱟ ᱵᱤᱱ ᱛᱟᱦᱮᱸ ᱠᱟᱱᱟ, ᱡᱚᱛᱚ ᱦᱚᱲᱟᱜ ᱜᱚᱲᱚ ᱥᱚᱦᱚᱫ ᱤᱫᱤ ᱠᱟᱛᱮ, ᱟᱞᱮ ᱦᱚᱸ ᱚᱱᱟ ᱜᱮᱞᱮ ᱢᱮᱱ ᱞᱮᱜᱼᱟ, ᱛᱚ ᱚᱱᱟ ᱢᱟ ᱵᱟᱝ ᱦᱩᱭ ᱞᱮᱱᱟ᱾ ᱛᱚᱵᱮ ᱟᱨᱦᱚᱸ ᱱᱤᱛᱚᱜ ᱢᱟ ᱪᱷᱚᱵᱤ ᱪᱟᱹᱞᱩᱭ ᱵᱤᱱ᱾ ᱟᱨ ᱱᱤᱛᱚᱜ ᱱᱟᱦᱟᱜ ᱟᱹᱞᱤᱧ ᱞᱤᱧ ᱢᱮᱛᱟᱫ ᱵᱤᱱᱟ, ᱟᱫᱚ ᱱᱟᱦᱟᱜ ᱟᱹᱲᱤᱥ ᱟᱹᱞᱤᱧ ᱵᱤᱱ᱾ ᱚᱱᱟ ᱟᱹᱲᱤᱥ ᱠᱟᱛᱷᱟ ᱫᱚ ᱵᱟᱝ ᱠᱟᱱᱟ, ᱪᱮᱫᱟᱜ ᱥᱮ ᱦᱚᱠᱟᱜ ᱫᱚᱞᱤᱧ ᱢᱮᱱᱟ ᱜᱮᱭᱟ, ᱦᱚᱠᱟᱜ ᱫᱚᱞᱤᱧ ᱢᱮᱱ ᱜᱮᱭᱟ ᱟᱨ ᱦᱚᱠᱟᱜ ᱫᱚᱞᱤᱧ ᱨᱚᱲ ᱜᱮᱭᱟ᱾ ᱟᱨ ᱜᱟᱱᱚᱜ ᱴᱷᱮᱱ ᱫᱚᱞᱤᱧ ᱫᱟᱹᱲ ᱵᱷᱤᱲᱟᱹᱜᱼᱟ ᱟᱨᱞᱤᱧ ᱪᱷᱩᱴᱟᱹᱣ ᱩᱛᱟᱹᱨᱚᱜᱼᱟ, ᱱᱚᱣᱟ ᱫᱚ ᱱᱤᱦᱟᱹᱛᱤ᱾ ᱟᱨ ᱟᱹᱵᱤᱱ ᱜᱮ ᱛᱚᱵᱮ ᱢᱟ ᱧᱮᱞ ᱵᱤᱱ ᱪᱮᱫ ᱪᱤᱠᱟᱹᱜ ᱠᱟᱱᱟ ᱱᱚᱣᱟ ᱫᱤᱥᱚᱢ ᱨᱮ᱾ ᱱᱤᱛᱚᱜ ᱠᱚ ᱢᱮᱱᱮᱫᱼᱟ ᱡᱟᱹᱛᱤ ᱡᱚᱱᱚᱜᱚᱬᱚᱱᱟ᱾ ᱚᱱᱟ ᱵᱷᱤᱰᱤᱭᱳ ᱠᱚᱨᱮ ᱡᱟᱦᱟᱸᱧ ᱧᱮᱞ ᱵᱟᱲᱟ ᱠᱮᱜᱼᱟ, ᱡᱟᱹᱛᱤ ᱡᱚᱱᱚᱜᱚᱬᱚᱱᱟ ᱱᱟᱦᱟᱜ ᱪᱟᱹᱞᱩᱜᱼᱟ᱾ ᱚᱠᱚᱭ ᱫᱚᱠᱚ ᱢᱮᱱᱮᱫᱼᱟ ᱫᱚᱞᱤᱛ ᱟᱹᱫᱤᱵᱟᱹᱥᱤ, ᱚᱠᱚᱭ ᱫᱚ ᱪᱮᱛᱟᱱ ᱯᱟᱭᱦᱟ, ᱚᱠᱚᱭ ᱫᱚ ᱞᱟᱛᱟᱨ ᱯᱟᱭᱦᱟ᱾ ᱢᱮᱱᱠᱷᱟᱱ ᱞᱟᱛᱟᱨ ᱯᱟᱭᱦᱟ ᱨᱮᱱ ᱪᱮᱫ ᱞᱮᱠᱟᱨᱮ ᱪᱮᱛᱟᱱ ᱠᱚ ᱪᱟᱞᱟᱜᱼᱟ? ᱟᱵᱚ ᱥᱟᱱᱛᱟᱲ ᱫᱚ ᱢᱩᱨᱩᱠ ᱚᱸᱰᱮᱭᱟᱝ ᱪᱮᱫ ᱛᱮᱫ ᱦᱚᱸ ᱵᱟᱠᱚ ᱵᱟᱰᱟᱭᱟ᱾ ᱤᱧ ᱦᱚᱸ ᱥᱟᱱᱛᱟᱲ ᱜᱮ, ᱤᱧ ᱦᱚᱸ ᱵᱟᱹᱧ ᱵᱟᱰᱟᱭᱟ᱾ ᱪᱮᱫᱟᱜ ᱥᱮ ᱫᱤᱠᱩ ᱧᱮᱞ ᱛᱮᱵᱚᱱ ᱵᱚᱛᱚᱨᱚᱜᱼᱟ, ᱯᱩᱞᱤᱥ ᱧᱮᱞ ᱛᱮᱵᱚᱱ ᱵᱚᱛᱚᱨᱚᱜᱼᱟ᱾ ᱢᱮᱱᱠᱷᱟᱱ ᱩᱱᱟᱹᱝ ᱫᱚ ᱵᱟᱵᱚᱱ ᱴᱷᱤᱠᱟᱹᱭᱟ ᱡᱮ ᱯᱩᱞᱤᱥ ᱫᱚ ᱟᱵᱚᱣᱟᱜ ᱦᱮᱯᱟᱡᱚᱛ ᱞᱟᱹᱜᱤᱫ ᱢᱮᱱᱟᱜ ᱠᱚᱣᱟ, ᱟᱵᱚ ᱠᱚ ᱫᱩᱜ ᱫᱟᱨᱟᱢ ᱵᱚᱱ ᱞᱟᱹᱜᱤᱫ ᱢᱮᱱᱟᱜ ᱠᱚᱣᱟ᱾ ᱟᱨ ᱱᱩᱠᱩ ᱱᱮᱛᱟ, ᱱᱩᱠᱩ ᱫᱚ ᱥᱚᱝᱵᱤᱫᱷᱟᱱ ᱨᱮ ᱚᱞ ᱟᱠᱟᱱ, ᱱᱩᱠᱩ ᱫᱚ ᱡᱟᱹᱛᱤ ᱱᱤᱛᱤ ᱪᱮᱫ ᱦᱚᱸ ᱵᱟᱹᱪᱩᱜ ᱟᱱ ᱛᱟᱠᱚᱣᱟ᱾ ᱱᱩᱠᱩ ᱡᱟᱦᱟᱸ ᱛᱤᱱᱟᱹᱜ ᱱᱮᱛᱟ ᱠᱚ ᱦᱤᱡᱩᱜ ᱠᱟᱱ ᱫᱚ, ᱫᱟᱬᱟᱱ ᱠᱟᱱ ᱫᱚᱠᱚ, ᱢᱮᱱᱟ, "ᱵᱟᱝ, ᱟᱵᱚ ᱦᱟᱱᱟ ᱠᱚ, ᱦᱟᱱᱟ ᱞᱮ ᱪᱤᱠᱟᱹ ᱟᱯᱮᱭᱟ, ᱱᱟᱣᱟ ᱞᱮ ᱪᱤᱠᱟᱹ ᱟᱯᱮᱭᱟ, ᱚᱲᱟᱜ ᱞᱮ ᱵᱮᱱᱟᱣ ᱟᱯᱮᱭᱟ, ᱟᱯᱮᱭᱟᱜ ᱥᱩᱵᱤᱫᱷᱟ ᱞᱮ ᱥᱩᱵᱤᱫᱷᱟ ᱟᱯᱮᱭᱟ", ᱢᱮᱱᱠᱷᱟᱱ ᱪᱮᱫ ᱠᱚ ᱥᱩᱵᱤᱫᱷᱟ ᱟᱵᱚᱱ ᱠᱟᱱᱛᱮ? ᱟᱯᱮ ᱯᱮ ᱧᱮᱞ ᱛᱤᱭᱳᱜᱮᱜᱼᱟ ᱠᱤ ᱪᱮᱫ ᱠᱚ ᱥᱩᱵᱤᱫᱷᱟ ᱟᱵᱚᱱ ᱠᱟᱱᱟ? ᱨᱚᱲ ᱨᱚᱲ ᱛᱮ ᱟᱹᱰᱤ ᱜᱟᱱᱤᱧ ᱨᱚᱲ ᱤᱫᱤᱭᱟ, ᱢᱟ ᱵᱟᱝᱠᱷᱟᱱ ᱤᱧ ᱪᱮᱛᱟᱱ ᱨᱮ ᱟᱨᱦᱚᱸ ᱢᱤᱫᱴᱟᱝ ᱯᱮ ᱨᱟᱹᱜᱤ ᱟᱹᱲᱤᱥᱟᱹᱧᱟ᱾ ᱨᱟᱹᱜᱤ ᱟᱹᱫᱤᱧ ᱯᱮ, ᱡᱟᱦᱟᱸ ᱟᱹᱫᱤᱧ ᱯᱮ, ᱠᱤᱱᱛᱩ ᱟᱯᱮ ᱠᱚᱧ ᱩᱭᱦᱟᱹᱨ ᱟᱯᱮ ᱠᱟᱱᱟ ᱟᱨ ᱢᱮᱱ ᱜᱤᱭᱟᱹᱧ ᱱᱚᱣᱟ ᱫᱚ᱾ ᱱᱮᱛᱟ ᱫᱚ ᱡᱟᱹᱛᱤ ᱱᱤᱛᱤ ᱪᱮᱫ ᱦᱚᱸ ᱵᱟᱹᱱᱩᱜ ᱟᱱ ᱛᱟᱠᱚᱣᱟ᱾ ᱟᱨ ᱢᱤᱫᱴᱟᱝ ᱠᱟᱛᱷᱟᱧ ᱩᱭᱦᱟᱹᱨ ᱜᱚᱫᱟ, ᱱᱩᱠᱩ ᱱᱮᱛᱟ ᱯᱟᱹᱪᱷᱞᱟᱹ ᱨᱮ ᱪᱮᱫᱟᱜ ᱥᱤᱠᱩᱨᱤᱴᱤ ᱠᱚ ᱫᱟᱬᱟᱱᱟ, ᱵᱚᱰᱤᱜᱟᱨᱰ ᱪᱮᱫᱟᱜ ᱠᱚ ᱫᱟᱬᱟᱱᱟ, ᱵᱟᱰᱟᱭᱟᱯᱮ? ᱱᱮᱛᱟ ᱫᱚᱠᱚ ᱦᱩᱭᱩᱜ ᱠᱟᱱᱟ ᱫᱚᱞᱟᱞ, ᱱᱮᱛᱟ ᱫᱚᱠᱚ ᱦᱩᱭᱩᱜ ᱠᱟᱱᱟ ᱨᱟᱡᱽᱱᱤᱛᱤ ᱯᱟᱨᱴᱤ, ᱱᱮᱛᱟ ᱫᱚᱠᱚ ᱠᱷᱟᱹᱯᱟᱹᱨᱤ ᱦᱚᱪᱚ ᱠᱚᱣᱟ ᱠᱚ, ᱛᱟᱯᱟᱢ ᱦᱚᱪᱚ ᱠᱚᱣᱟ ᱠᱚ, ᱮᱲᱮ ᱜᱮᱭᱟ ᱠᱚ, ᱪᱚᱜᱽᱞᱟ ᱜᱮᱭᱟ ᱠᱚ, ᱟᱨ ᱠᱚ ᱫᱷᱳᱠᱟᱵᱟᱡᱽ ᱜᱮᱭᱟ ᱱᱮᱛᱟ ᱫᱚ᱾ ᱯᱟᱞᱮ ᱚᱱᱟᱛᱮ ᱚᱠᱟ ᱠᱚᱨᱮ ᱠᱚ ᱫᱷᱳᱠᱟᱵᱟᱡᱽ ᱟᱠᱟᱫ ᱠᱚᱣᱟ, ᱚᱠᱟ ᱠᱚᱨᱮ ᱠᱚ ᱮᱲᱮ ᱟᱠᱟᱫ ᱠᱚᱣᱟ, ᱚᱱᱟ ᱠᱷᱟᱹᱛᱤᱨ ᱯᱟᱞᱮ ᱚᱠᱟ ᱠᱚᱨᱮ ᱠᱚ ᱫᱟᱞ ᱠᱚᱣᱟ ᱠᱚ, ᱮᱢᱟᱱ ᱠᱚᱣᱟ ᱠᱚ, ᱚᱱᱟ ᱠᱷᱟᱹᱛᱤᱨ ᱥᱤᱠᱩᱨᱤᱴᱤ ᱫᱚᱠᱚ ᱫᱚᱦᱚ ᱟᱠᱟᱫ ᱠᱚᱣᱟ᱾ ᱵᱟᱝᱠᱷᱟᱱ ᱟᱯᱮ ᱧᱮᱞ ᱯᱮᱥᱮ, ᱡᱟᱦᱟᱸᱭ ᱱᱮᱛᱟ, ᱥᱮᱬᱟ ᱢᱚᱱᱛᱨᱤ, ᱩᱱᱤ ᱡᱩᱫᱤ ᱵᱮᱥᱟᱜ ᱮ ᱠᱟᱹᱢᱤ ᱠᱮᱭᱟ, ᱛᱚᱵᱮ ᱩᱱᱤ ᱯᱤᱪᱷᱟᱹ ᱨᱮ ᱥᱤᱠᱩᱨᱤᱴᱤ ᱠᱚ ᱛᱟᱦᱮᱱᱟ ᱠᱤ? ᱟᱯᱮ ᱜᱮ ᱞᱟᱹᱭ ᱯᱮᱥᱮ᱾ ᱢᱟᱥᱴᱚᱨ ᱵᱮᱥᱟᱜ ᱠᱚ ᱠᱟᱹᱢᱤ ᱠᱟᱱᱟ, ᱩᱱᱠᱩᱣᱟᱜ ᱯᱟᱹᱪᱷᱞᱟᱹ ᱨᱮ ᱥᱤᱠᱩᱨᱤᱴᱤ ᱵᱟᱹᱱᱩᱜ ᱠᱚᱣᱟ᱾ ᱢᱟ ᱧᱮᱞ ᱠᱚᱯᱮ᱾ ᱩᱠᱤᱞ ᱵᱮᱥᱟᱜ ᱠᱚ ᱠᱟᱹᱢᱤ ᱠᱟᱱᱟ, ᱩᱱᱠᱩᱣᱟᱜ ᱯᱟᱹᱪᱷᱞᱟᱹ ᱨᱮ ᱥᱤᱠᱩᱨᱤᱴᱤ ᱵᱟᱹᱱᱩᱜ ᱠᱚᱣᱟ᱾ ᱢᱮᱱᱟᱜ ᱠᱚᱣᱟ, ᱠᱤᱱᱛᱩ ᱚᱠᱚᱭ ᱫᱚᱞᱟᱞᱮ ᱠᱟᱹᱢᱤ ᱠᱟᱱᱟ, ᱫᱷᱳᱠᱟᱵᱟᱡᱤ ᱠᱟᱹᱢᱤ, ᱩᱱᱠᱩ ᱯᱟᱹᱪᱷᱞᱟᱹ ᱨᱮᱫᱚ ᱥᱤᱠᱩᱨᱤᱴᱤ ᱢᱮᱱᱟᱜ ᱠᱚᱣᱟ᱾ ᱢᱟ, ᱟᱯᱮ ᱜᱮ ᱞᱟᱹᱭ ᱯᱮ, ᱱᱚᱣᱟ ᱫᱚ ᱪᱮᱫ ᱦᱩᱭᱩᱜ ᱠᱟᱱᱟ, ᱪᱮᱫ ᱫᱚ ᱵᱟᱝ? ᱵᱟᱝ ᱢᱮᱱ ᱢᱮᱱ ᱛᱤᱧ ᱢᱮᱱ ᱠᱮᱜᱼᱟ᱾ ᱟᱫᱚ ᱢᱟ, ᱱᱤᱛᱚᱜ ᱫᱚ ᱱᱟᱦᱟᱜ ᱟᱫᱚ ᱟᱯᱮ ᱜᱮ ᱥᱟᱢᱵᱲᱟᱣ ᱯᱮ᱾ ᱦᱚᱠᱟᱜ ᱤᱧ ᱢᱮᱱ ᱟᱠᱟᱫ ᱠᱷᱟᱱ ᱵᱷᱟᱹᱜᱤ ᱠᱟᱛᱷᱟ, ᱡᱩᱫᱤ ᱵᱟᱝ ᱦᱚᱠᱟᱜ ᱤᱧ ᱢᱮᱱ ᱟᱠᱟᱫ ᱢᱮᱱᱠᱷᱟᱱ ᱤᱠᱟᱹ ᱠᱟᱹᱧ ᱯᱮ᱾ ᱱᱚᱣᱟ ᱫᱚ ᱤᱧ ᱯᱟᱦᱴᱟ ᱠᱷᱚᱱ ᱟᱹᱰᱤ ᱟᱹᱰᱤ ᱱᱮᱦᱚᱨ ᱛᱟᱦᱮᱱ ᱠᱟᱱᱟ᱾ ᱛᱚᱵᱮ ᱡᱚᱦᱟᱨ, ᱛᱮᱦᱮᱧ ᱫᱚᱧ ᱛᱟᱦᱮᱸᱭᱮᱱᱟ, ᱧᱟᱯᱟᱢ ᱟᱵᱚᱱ ᱟᱨᱦᱚᱸ ᱫᱚᱥᱟᱨ ᱵᱷᱤᱰᱤᱭᱳ ᱨᱮ᱾